ᱥᱩᱨ ᱫᱷᱟᱨᱟ᱾ ᱢᱤᱛᱟᱹᱧ ᱠᱟᱱᱟᱭ, ᱩᱱᱤ ᱫᱟᱹᱲ ᱠᱮᱜᱼᱟᱭ, ᱟᱫᱚ ᱤᱧ ᱥᱟᱞᱟᱜ ᱮᱢ ᱜᱤᱛᱤᱡ ᱫᱟᱲᱮᱭᱟᱜᱼᱟ? ᱚ, ᱟᱪᱪᱷᱟ, ᱟᱪᱪᱷᱟ᱾ ᱩᱱᱤ ᱡᱟᱦᱟᱸᱭ ᱠᱚᱲᱟ ᱠᱩᱲᱤ ᱠᱚ ᱧᱩᱛ ᱧᱤᱫᱟᱹ ᱡᱚᱯᱚᱨ ᱡᱚᱞᱮ ᱦᱟᱴ ᱯᱟᱛᱟ ᱡᱟᱛᱨᱟ ᱠᱚ ᱫᱟᱬᱟᱱ ᱠᱟᱱᱟ, ᱩᱱᱠᱩ ᱠᱚ ᱱᱚᱣᱟ ᱵᱷᱤᱰᱤᱭᱳ ᱧᱮᱞ ᱠᱟᱛᱮ ᱵᱚᱛᱚᱨᱚᱜ ᱫᱚᱨᱠᱟᱨ ᱠᱟᱱᱟ᱾ ᱛᱤᱱᱨᱮ ᱟᱠᱚ ᱥᱟᱞᱟᱜ ᱪᱮᱫ ᱜᱷᱚᱴᱚᱱᱟ ᱜᱷᱚᱴᱟᱜᱼᱟ, ᱩᱱᱠᱩ ᱩᱭᱦᱟᱹᱨ ᱦᱚᱸ ᱵᱟᱝ ᱠᱚ ᱫᱟᱲᱮᱭᱟᱜᱼᱟ᱾ ᱛᱟᱭᱚᱢ ᱵᱤᱫᱟᱹᱞ ᱠᱷᱟᱹᱞᱤ ᱨᱟᱜ ᱜᱮᱠᱚ ᱨᱟᱜᱟ, ᱢᱮᱫᱦᱟ ᱦᱚᱸ ᱵᱟᱝ ᱠᱚ ᱫᱮᱠᱷᱟᱣ ᱫᱟᱲᱮᱭᱟᱜᱼᱟ᱾ ᱦᱚᱸ, ᱱᱚᱝᱠᱟᱱ ᱜᱷᱚᱴᱚᱱᱟ ᱜᱮ ᱢᱤᱫᱴᱟᱝ ᱥᱟᱢᱟᱝ ᱛᱮ ᱦᱮᱡ ᱟᱠᱟᱱᱟ, ᱡᱟᱦᱟᱸ ᱫᱚ ᱢᱚᱭᱩᱨᱵᱷᱚᱸᱡᱽ ᱦᱚᱱᱚᱛ ᱨᱮᱱᱟᱝ ᱵᱚᱦᱚᱲᱫᱟ ᱨᱮᱞᱣᱮ ᱥᱴᱮᱥᱚᱱ ᱨᱮ᱾ ᱨᱮᱞᱣᱮ ᱥᱴᱮᱥᱚᱱ ᱨᱮ ᱴᱟᱴᱟ ᱮᱨᱤᱭᱟ ᱨᱮᱱ ᱢᱤᱫᱴᱟᱝ ᱠᱩᱲᱤ ᱟᱨ ᱚᱱᱟ ᱵᱚᱦᱚᱲᱫᱟ ᱴᱚᱴᱷᱟ ᱥᱩᱨ ᱨᱮᱜᱮᱱ ᱢᱤᱫᱴᱟᱝ ᱠᱚᱲᱟ ᱟᱹᱠᱤᱱᱟᱜ ᱫᱩᱯᱩᱞᱟᱹᱲ ᱥᱟᱹᱜᱟᱹᱭ ᱠᱟᱛᱮ ᱟᱹᱠᱤᱱ ᱱᱚᱣᱟ ᱫᱩᱨᱜᱟ ᱵᱚᱸᱜᱟ ᱧᱮᱧᱮᱞ ᱠᱤᱱ ᱦᱮᱡ ᱞᱮᱱᱟ᱾ ᱴᱨᱮᱱ ᱠᱤᱱ ᱯᱷᱮᱞ ᱮᱱᱟ, ᱨᱩᱣᱟᱹᱲ ᱜᱷᱟᱹᱲᱤᱠ ᱵᱟᱝ ᱠᱤᱱ ᱨᱩᱣᱟᱹᱲ ᱫᱟᱲᱮᱭᱟᱫᱟ᱾ ᱢᱮᱱᱠᱷᱟᱱ ᱧᱤᱫᱟᱹ ᱚᱱᱟ ᱨᱮᱞᱣᱮ ᱥᱴᱮᱥᱚᱱ ᱨᱮᱜᱮ ᱠᱤᱱ ᱫᱩᱲᱩᱵ ᱞᱮᱱᱟ ᱟᱨ ᱠᱤᱱ ᱜᱟᱯᱟᱞᱢᱟᱨᱟᱣ ᱠᱟᱱ ᱛᱟᱦᱮᱸ ᱫᱚ᱾ ᱩᱱ ᱚᱠᱛᱚ ᱨᱮ ᱢᱤᱫᱴᱟᱝ ᱨᱮᱞᱣᱮ ᱯᱩᱞᱤᱥ ᱮ ᱦᱮᱡ ᱮᱱᱟ ᱟᱨ ᱩᱱᱤ ᱠᱚᱲᱟ ᱫᱚᱭ ᱫᱟᱞ ᱞᱟᱜᱟ ᱠᱮᱫᱮᱭᱟ, ᱡᱟᱦᱟᱸ ᱠᱩᱲᱤᱭᱟᱜ ᱵᱚᱭᱟᱱ ᱠᱷᱚᱱ ᱵᱟᱲᱟᱭᱚᱜ ᱠᱟᱱᱟ᱾ ᱠᱚᱲᱟᱭ ᱫᱟᱞ ᱞᱟᱜᱟ ᱠᱮᱫᱮ ᱛᱟᱭᱚᱢ ᱩᱱᱤ ᱨᱮᱞᱣᱮ ᱯᱩᱞᱤᱥ ᱫᱚᱭ ᱢᱮᱛᱟᱭ ᱠᱟᱱᱟ, "ᱱᱤᱛᱚᱝ ᱢᱟ ᱠᱚᱲᱟᱭ ᱫᱟᱹᱲ ᱠᱮᱜᱼᱟ, ᱟᱨ ᱚᱠᱟᱢ ᱪᱟᱞᱟᱜᱼᱟ? ᱤᱧ ᱥᱟᱞᱟᱜ ᱮᱢ ᱜᱤᱛᱤᱡᱼᱟ?" ᱱᱚᱝᱠᱟᱭ ᱢᱮᱛᱟᱭ ᱠᱟᱱᱟ᱾ ᱱᱚᱣᱟ ᱜᱷᱚᱴᱚᱱᱟ ᱚᱱᱟ ᱥᱩᱨ ᱨᱮᱠᱚ ᱫᱩᱲᱩᱵ ᱞᱮᱱ ᱛᱤᱱᱟᱹᱜ ᱜᱟᱱ ᱥᱟᱱᱛᱟᱲ ᱦᱚᱲ ᱠᱚᱠᱚ ᱧᱮᱞ ᱧᱟᱢ ᱞᱮᱜᱼᱟ ᱟᱨ ᱠᱚ ᱥᱮᱱ ᱞᱮᱱᱟ ᱟᱨ ᱠᱩᱲᱤ ᱠᱚ ᱠᱩᱞᱤ ᱛᱚᱞᱟᱥ ᱞᱮᱫᱮᱭᱟ ᱫᱚ ᱪᱮᱫ ᱜᱷᱚᱴᱚᱱᱟ ᱦᱩᱭ ᱟᱠᱟᱱᱟ, ᱪᱮᱫᱟᱜ ᱮ ᱫᱟᱞ ᱞᱟᱜᱟ ᱠᱮᱫᱮᱭᱟ, ᱪᱮᱫᱟᱜ ᱟᱨ ᱪᱮᱫ ᱠᱚ ᱟᱢᱮ ᱢᱮᱛᱟᱢ ᱠᱟᱱᱟ, ᱚᱠᱟ ᱨᱤᱱᱤᱡ ᱠᱟᱱᱟᱢ, ᱱᱚᱣᱟ ᱥᱟᱱᱟᱢᱟᱜ ᱠᱚ ᱠᱩᱞᱤ ᱠᱮᱫᱮᱭᱟ᱾ ᱛᱚᱵᱮ ᱵᱟᱲᱟᱭ ᱧᱟᱢ ᱮᱱᱟ ᱫᱚ ᱠᱩᱲᱤ ᱫᱚ ᱴᱟᱴᱟ ᱮᱨᱤᱭᱟ ᱨᱤᱱ ᱠᱟᱱᱟᱭ ᱟᱨ ᱠᱚᱲᱟ ᱫᱚ ᱱᱚᱣᱟ ᱵᱚᱦᱚᱲᱫᱟ ᱮᱨᱤᱭᱟ ᱨᱤᱱ ᱠᱟᱱᱟᱭ᱾ ᱟᱨ ᱚᱸᱰᱮ ᱜᱮ ᱠᱩᱲᱤ ᱞᱟᱹᱭᱮᱜᱼᱟᱭ ᱫᱚ, ᱱᱩᱭ ᱯᱩᱞᱤᱥ ᱵᱟᱞᱟ ᱱᱚᱝᱠᱟᱭ ᱢᱤᱛᱟᱹᱧ ᱠᱟᱱᱟ ᱫᱚ, ᱠᱚᱲᱟ ᱢᱟᱭ ᱫᱟᱹᱲ ᱠᱮᱜᱼᱟ, ᱪᱮᱫ ᱤᱧ ᱥᱟᱞᱟᱜ ᱧᱤᱫᱟᱹᱢ ᱠᱚᱴᱟᱣᱟ ᱪᱮ ᱧᱤᱫᱟᱹᱢ ᱜᱤᱛᱤᱡᱼᱟ, ᱱᱚᱝᱠᱟᱭ ᱢᱮᱛᱟᱭ ᱠᱟᱱᱟ᱾ ᱩᱱᱤ ᱠᱚᱲᱟ ᱦᱟᱜ ᱦᱚᱸ ᱩᱭᱦᱟᱹᱨ ᱵᱷᱟᱵᱽᱱᱟ ᱵᱟᱹᱱᱩᱜᱼᱟ ᱫᱚ, ᱡᱷᱟᱲᱠᱷᱚᱸᱰ ᱴᱟᱴᱟ ᱠᱷᱚᱱ ᱢᱤᱫᱴᱟᱝ ᱠᱩᱲᱤ ᱟᱹᱜᱩ ᱠᱮᱫᱮᱭᱟᱭ ᱳᱰᱤᱥᱟ ᱛᱮ ᱟᱨ ᱯᱩᱞᱤᱥᱟᱜ ᱫᱷᱚᱢᱠᱟᱣ ᱛᱮ ᱫᱟᱹᱲ ᱵᱟᱹᱜᱤᱭᱟᱫᱮᱭᱟᱭ᱾ ᱱᱚᱣᱟ ᱜᱷᱚᱴᱚᱱᱟ ᱱᱤᱛᱚᱝ ᱥᱳᱥᱟᱞ ᱢᱤᱰᱤᱭᱟ ᱨᱮ ᱫᱚᱢᱮ ᱠᱷᱚᱱ ᱫᱚᱢᱮ ᱵᱷᱟᱭᱨᱟᱞᱚᱜ ᱠᱟᱱᱟ᱾ ᱱᱚᱣᱟ ᱜᱷᱚᱴᱚᱱᱟ ᱧᱮᱞ ᱠᱟᱛᱮ ᱱᱤᱛᱚᱜ ᱨᱮᱱ ᱡᱩᱣᱟᱹᱱ ᱠᱚᱲᱟ ᱠᱩᱲᱤ ᱠᱚ ᱩᱭᱦᱟᱹᱨ ᱫᱚᱨᱠᱟᱨ ᱠᱟᱱᱟ ᱟᱨ ᱟᱭᱳᱼᱵᱟᱵᱟ ᱠᱚᱦᱚᱸ ᱩᱭᱦᱟᱹᱨ ᱫᱚᱨᱠᱟᱨ ᱠᱟᱱᱟ ᱫᱚ, ᱤᱧ ᱨᱮᱱ ᱦᱚᱯᱚᱱ ᱪᱮ ᱦᱚᱯᱚᱱ ᱮᱨᱟ ᱚᱠᱚᱭ ᱠᱚᱲᱟ ᱥᱟᱞᱟᱜ ᱪᱮ ᱠᱩᱲᱤ ᱥᱟᱞᱟᱜ ᱱᱚᱝᱠᱟ ᱧᱩᱛ ᱧᱤᱫᱟᱹᱭ ᱫᱟᱬᱟ ᱵᱟᱲᱟᱭᱮᱜᱼᱟ, ᱟᱡ ᱥᱟᱞᱟᱜ ᱪᱮᱫ ᱜᱷᱚᱴᱚᱱᱟ ᱜᱷᱚᱴᱟᱣᱜᱼᱟ, ᱱᱚᱣᱟ ᱩᱱᱠᱩ ᱦᱚᱸ ᱛᱚᱞᱟᱥᱚᱜ ᱫᱚᱨᱠᱟᱨ ᱠᱟᱱᱟ᱾ ᱱᱚᱣᱟ ᱜᱷᱚᱴᱚᱱᱟ ᱡᱟᱦᱟᱸ ᱛᱤᱨᱮ ᱨᱤᱯᱳᱨᱴᱟᱨ ᱠᱚᱠᱚ ᱵᱟᱲᱟᱭ ᱠᱮᱜᱼᱟ, ᱛᱚᱞᱟᱥ ᱠᱚ ᱦᱟᱛᱟᱣ ᱠᱮᱫ ᱛᱟᱭᱚᱢ, ᱞᱳᱠᱟᱞ ᱯᱩᱞᱤᱥ ᱥᱴᱮᱥᱚᱱ ᱨᱮ ᱠᱩᱲᱤ ᱠᱚ ᱤᱫᱤ ᱠᱮᱫᱮᱭᱟ ᱟᱨ ᱤᱫᱤ ᱠᱟᱛᱮᱫ ᱚᱲᱟᱜ ᱛᱮᱠᱚ ᱵᱷᱮᱡᱟ ᱨᱩᱣᱟᱹᱲ ᱟᱠᱟᱫᱮᱭᱟ᱾ ᱢᱮᱱᱠᱷᱟᱱ ᱨᱮᱞᱣᱮ ᱯᱩᱞᱤᱥ ᱪᱮᱛᱟᱱ ᱨᱮ ᱡᱟᱦᱟᱸ ᱠᱩᱲᱤ ᱚᱵᱷᱤᱡᱳᱜᱽ ᱮ ᱞᱟᱜᱟᱣ ᱞᱮᱜᱼᱟ, ᱚᱱᱟ ᱨᱮᱞᱣᱮ ᱯᱩᱞᱤᱥ ᱮ ᱠᱷᱚᱸᱰᱚᱱ ᱞᱮᱜᱼᱟ ᱟᱨ ᱠᱮᱢᱨᱟ ᱥᱟᱢᱟᱝ ᱛᱮ ᱦᱤᱡᱩᱜ ᱞᱟᱹᱜᱤᱫ ᱦᱚᱸᱭ ᱢᱟᱱᱟ ᱞᱮᱜᱼᱟ᱾ ᱢᱤᱛᱟᱹᱧ ᱠᱟᱱᱟ, ᱩᱱᱤ ᱫᱟᱹᱲ ᱠᱮᱫᱟᱭ, ᱱᱤᱛᱚᱜ ᱮᱠᱞᱟᱢ ᱪᱤᱠᱟᱹᱭᱟ? ᱟᱢ ᱥᱟᱞᱟᱜ ᱜᱤᱛᱤᱡ ᱫᱟᱲᱮᱭᱟᱜ ᱟᱢ? ᱟᱪᱪᱷᱟ᱾ ᱪᱮᱫ ᱮ ᱢᱮᱛᱟᱢ ᱠᱟᱱᱟ? ᱵᱮᱥ ᱛᱮ ᱠᱟᱹᱡ ᱱᱟᱥᱮᱱᱟᱜ ᱱᱚᱣᱟ ᱡᱳᱨ ᱫᱷᱟᱨᱟ ᱨᱚᱲ ᱢᱮᱥᱮ ᱵᱤᱴᱤ, ᱡᱳᱨ ᱫᱷᱟᱨᱟ᱾ ᱢᱤᱛᱟᱹᱧ ᱠᱟᱱᱟᱭ, ᱩᱱᱤ ᱫᱟᱹᱲ ᱠᱮᱜᱼᱟᱭ, ᱟᱫᱚ ᱤᱧ ᱥᱟᱞᱟᱜ ᱮᱢ ᱜᱤᱛᱤᱡ ᱫᱟᱲᱮᱭᱟᱜᱼᱟ? ᱚ, ᱟᱪᱪᱷᱟ, ᱟᱪᱪᱷᱟ᱾ ᱩᱱᱤ ᱡᱟᱦᱟᱸᱭ ᱱᱟᱜ ᱯᱩᱞᱤᱥ ᱮ ᱫᱟᱞ ᱠᱮᱫᱮᱭᱟ, ᱩᱱᱤ ᱞᱟᱜᱟ ᱠᱮᱫᱮᱭᱟ, ᱚᱱᱟ ᱯᱚᱨᱮ ᱩᱱᱤ ᱯᱩᱞᱤᱥ ᱫᱚ ᱟᱢ ᱚᱱᱠᱟᱭ ᱢᱮᱛᱟᱢ ᱠᱟᱱᱟ᱾ ᱤᱧ ᱥᱟᱶ ᱮᱢ ᱜᱤᱛᱤᱡ ᱫᱟᱲᱮᱭᱟᱜᱼᱟ ᱢᱮᱱᱛᱮ᱾ ᱢᱮᱱᱛᱮ᱾ ᱩᱱᱤ ᱢᱟᱭ ᱫᱟᱹᱲ ᱠᱮᱜᱼᱟ, ᱟᱢ ᱤᱧ ᱥᱟᱶ ᱮᱢ ᱛᱟᱦᱮᱱᱟ, ᱱᱤᱛᱚᱜ ᱢᱚᱠᱟ ᱛᱮ ᱤᱧ ᱥᱟᱶ ᱜᱤᱛᱤᱡ ᱢᱮ᱾ ᱟᱪᱪᱷᱟ, ᱟᱞᱟᱝ ᱵᱩᱡᱷᱟᱹᱣ ᱟᱞᱟᱝ ᱦᱮᱡ ᱞᱮᱱᱟ, ᱪᱮᱫ ᱠᱷᱟᱹᱛᱤᱨ ᱟᱞᱟᱝ ᱮ ᱤᱭᱟᱹ ᱠᱮᱫ ᱞᱟᱝᱟᱭ? ᱚᱱᱟ ᱢᱟᱲᱟᱝ, ᱟᱹᱞᱤᱧ ᱦᱤᱡᱩᱜ ᱢᱟᱲᱟᱝ ᱨᱮ ᱚᱱᱟ ᱠᱚᱫᱚ ᱱᱟᱦᱟᱜ ᱠᱟᱛᱷᱟ ᱟᱠᱟᱱᱟ ᱵᱤᱱ, ᱦᱮᱸ ᱥᱮ? ᱦᱳᱭ, ᱟᱨ ᱟᱹᱞᱤᱧ ᱦᱮᱡ ᱯᱚᱨᱮ ᱠᱷᱟᱹᱞᱤ ᱞᱤᱧ ᱠᱩᱞᱤ ᱞᱮᱫ ᱵᱤᱱᱟ ᱡᱮ, "ᱵᱤᱴᱤ, ᱚᱠᱟᱨᱮᱱ ᱠᱟᱱᱟᱢ?" ᱦᱮᱸ ᱥᱮ? ᱦᱳᱭ, ᱩᱱᱤ ᱡᱚᱴᱟᱣ ᱡᱟᱦᱟᱸ ᱥᱟᱶ ᱵᱤᱱ ᱦᱮᱡᱼᱟ, ᱩᱱᱤ ᱫᱚ ᱟᱢ ᱥᱟᱶ ᱱᱮᱭᱟᱣ ᱠᱟᱛᱮᱫ ᱫᱚ ᱵᱟᱭ ᱧᱤᱨ ᱟᱠᱟᱱᱟ ᱛᱚ? ᱵᱟᱝ᱾ ᱢᱟᱱᱮ ᱠᱩᱥᱤ ᱜᱮᱭᱟᱢ ᱛᱚ ᱟᱢ ᱱᱩᱭ ᱦᱚᱸ? ᱵᱚᱛᱚᱨ, ᱟᱹᱵᱤᱱ ᱫᱚ ᱢᱤᱫ ᱴᱷᱮᱱ ᱵᱤᱱ ᱛᱟᱦᱮᱸᱭᱟ, ᱱᱩᱭ ᱜᱮ ᱫᱟᱞ ᱞᱟᱜᱟ ᱟᱠᱟᱫ ᱫᱮᱭᱟᱭ᱾ ᱩᱱᱤ ᱯᱩᱞᱤᱥ ᱱᱟᱦᱟᱜ ᱡᱟᱦᱟᱸᱭ, ᱩᱱᱤᱢ ᱪᱤᱱᱦᱟᱹᱣ ᱟᱠᱟᱫᱮᱭᱟ ᱛᱚ, ᱩᱱᱤ ᱯᱩᱞᱤᱥ? ᱯᱩᱨᱟᱹ ᱵᱮᱥ ᱴᱷᱤᱠᱮᱢ ᱪᱤᱱᱦᱟᱹᱣ ᱟᱠᱟᱫᱮᱭᱟ ᱴᱤ? ᱦᱮᱸ᱾ ᱟᱪᱪᱷᱟ, ᱴᱷᱤᱠ ᱜᱮᱭᱟ᱾ ᱴᱷᱤᱠ ᱜᱮᱭᱟ᱾ ᱴᱷᱤᱠ ᱜᱮᱭᱟ, ᱤᱱᱟᱹᱜ ᱜᱮ ᱵᱟᱥ᱾ ᱞᱳᱠᱟᱞ ᱯᱩᱞᱤᱥ ᱥᱴᱮᱥᱚᱱ ᱠᱷᱚᱱ ᱟᱨᱦᱚᱸ ᱵᱟᱲᱟᱭᱮᱱᱟ ᱫᱚ, ᱩᱱᱤ ᱠᱚᱲᱟ ᱧᱩᱛᱩᱢ ᱨᱮ ᱱᱚᱝᱠᱟ ᱜᱮ ᱢᱟᱲᱟᱝ ᱠᱚᱨᱮ ᱠᱷᱚᱱ ᱠᱮᱥ ᱢᱮᱱᱟᱜ ᱟᱠᱟᱫ ᱜᱮᱭᱟ᱾ ᱠᱩᱲᱤ ᱠᱚᱭ ᱟᱹᱜᱩ ᱠᱚᱣᱟ ᱟᱨ ᱱᱚᱝᱠᱟ ᱫᱷᱳᱠᱟᱭ ᱮᱢᱟ ᱠᱚᱣᱟ, ᱫᱟᱹᱲ ᱵᱟᱹᱜᱤᱭᱟᱠᱚᱣᱟᱭ᱾ ᱱᱚᱣᱟ ᱤᱫᱤ ᱠᱟᱛᱮ ᱛᱷᱟᱱᱟ ᱨᱮ ᱟᱡᱟᱜ ᱧᱩᱛᱩᱢ ᱨᱮ ᱠᱮᱥ ᱠᱚ ᱢᱮᱱᱟᱜ ᱟᱠᱟᱫ ᱜᱮᱭᱟ᱾ ᱢᱮᱱᱠᱷᱟᱱ ᱩᱱᱤ ᱠᱚᱲᱟ ᱥᱟᱞᱟᱜ ᱟᱵᱚ ᱥᱟᱹᱜᱟᱹᱭ ᱫᱚᱦᱚ ᱞᱟᱹᱜᱤᱫ ᱵᱚ ᱨᱤᱠᱟᱹ ᱞᱮᱜᱼᱟ, ᱜᱷᱚᱴᱚᱱᱟ ᱪᱮᱫ ᱠᱟᱱᱟ ᱢᱮᱱᱛᱮ, ᱢᱮᱱᱠᱷᱟᱱ ᱠᱚᱲᱟᱣᱟᱜ ᱟᱛᱟ ᱯᱟᱛᱟ ᱪᱮᱫ ᱦᱚᱸ ᱵᱟᱭ ᱧᱟᱢ ᱞᱮᱱᱟ᱾ ᱱᱚᱣᱟ ᱠᱚ ᱤᱫᱤ ᱠᱟᱛᱮ ᱟᱯᱮᱭᱟᱜ ᱨᱟᱭ ᱪᱮᱫ ᱛᱟᱦᱮᱱ ᱠᱟᱱᱟ, ᱠᱚᱢᱮᱱᱴ ᱠᱟᱛᱮ ᱚᱵᱚᱥᱥᱳᱭ ᱡᱟᱹᱨᱩᱲ ᱮᱢᱚᱜ ᱯᱮ᱾